ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱠᱟᱫᱟᱭ, ᱫᱤᱥᱚᱢ ᱡᱚᱢᱟᱜ ᱟᱨᱡᱟᱣ ᱨᱮ ᱱᱟᱜᱟᱢᱮ ᱥᱤᱨᱡᱟᱹᱣ ᱠᱟᱫᱟ᱾ ᱵᱷᱟᱨᱚᱛ ᱫᱚ ᱪᱟᱞᱟᱜ ᱠᱟᱱ ᱱᱤᱭᱟᱹ ᱥᱮᱨᱢᱟ 357 ᱢᱤᱞᱤᱭᱚᱱ ᱴᱚᱱ ᱡᱚᱢᱟᱜ ᱮ ᱟᱨᱡᱟᱣ ᱠᱟᱫᱟ᱾ 10 ᱥᱮᱨᱢᱟ ᱢᱟᱲᱟᱝ ᱡᱚᱢᱟᱜ ᱟᱨᱡᱚᱱ ᱛᱩᱞᱚᱱᱟ ᱠᱷᱚᱱ 10 ᱠᱟᱨᱳᱲ ᱴᱚᱱ ᱱᱮᱥ ᱫᱚ ᱡᱟᱹᱥᱛᱤ᱾ ᱢᱟᱨᱟᱝ ᱢᱚᱱᱛᱨᱤ ᱛᱮᱦᱮᱧ ᱦᱟᱭᱫᱨᱟᱵᱟᱫᱽ ᱨᱮᱭᱟᱜ ᱥᱠᱟᱭᱨᱩᱴ ᱤᱱᱯᱷᱤᱱᱤᱴᱤ ᱠᱮᱢᱯᱟᱥ ᱨᱮ ᱡᱮᱜᱮᱛ ᱡᱟᱠᱟᱛ ᱡᱷᱚᱛᱚᱢ ᱠᱷᱚᱱ ᱢᱟᱨᱟᱝ ᱴᱟᱨᱵᱳ ᱯᱷᱟᱨᱢ ᱮᱭᱟᱨᱠᱨᱟᱯᱷᱴ ᱤᱧᱡᱤᱱ ᱛᱮᱭᱟᱨ, ᱥᱟᱹᱨᱭᱟᱹᱣ ᱟᱨ ᱵᱤᱰᱟᱹᱣ ᱵᱮᱵᱚᱥᱛᱷᱟ ᱥᱟᱶᱛᱮ MRO facility ᱨᱮᱭᱟᱜ ᱠᱟᱛᱷᱟ ᱦᱚᱸᱭ ᱧᱩᱢ ᱡᱷᱟᱜ ᱠᱟᱫᱟ᱾ ᱛᱮᱦᱮᱧ ᱩᱱᱤ ᱫᱚ ᱟᱵᱚ ᱫᱤᱥᱚᱢ ᱨᱮᱭᱟᱜ ᱵᱷᱳᱠᱟᱞ ᱯᱷᱚᱨ ᱞᱳᱠᱟᱞ ᱟᱹᱨᱤ ᱥᱤᱜᱤᱞ ᱨᱮᱭᱟᱜ ᱠᱟᱛᱷᱟ ᱦᱚᱸᱭ ᱥᱟᱵ ᱨᱟᱠᱟᱵ ᱠᱟᱫᱟ᱾ ᱟᱠᱟᱥᱵᱟᱱᱤ ᱨᱮ ᱛᱮᱦᱮᱧ 128 ᱟᱱᱟᱜ ᱢᱚᱱ ᱠᱤ ᱵᱟᱛ ᱟᱠᱷᱲᱟ ᱨᱮ ᱩᱱᱤ ᱫᱚᱭ ᱢᱮᱱ ᱠᱟᱫᱟ, ᱵᱷᱳᱠᱟᱞ ᱯᱷᱚᱨ ᱞᱳᱠᱟᱞ ᱨᱮᱭᱟᱜ ᱵᱷᱟᱵᱽᱱᱟ ᱫᱤᱥᱚᱢ ᱨᱮᱱ ᱠᱟᱨᱳᱲ ᱠᱟᱨᱳᱲ ᱦᱚᱲ ᱟᱠᱚᱣᱟᱜ ᱫᱤᱱᱟᱹᱢ ᱫᱤᱱ ᱨᱮᱭᱟᱜ ᱡᱤᱭᱚᱱ ᱨᱮᱭᱟᱜ ᱦᱤᱸᱥ ᱞᱮᱠᱟᱛᱮ ᱠᱚ ᱟᱯᱱᱟᱨ ᱟᱠᱟᱫᱟ᱾ ᱠᱷᱮᱞᱳᱰ ᱡᱮᱜᱮᱛ ᱨᱮᱦᱚᱸ ᱵᱷᱟᱨᱚᱛᱟᱜ ᱞᱟᱦᱟᱱᱛᱤ ᱨᱮᱭᱟᱜ ᱠᱟᱛᱷᱟ ᱦᱚᱸ ᱢᱟᱨᱟᱝ ᱢᱚᱱᱛᱨᱤ ᱟᱭᱟᱜ ᱠᱟᱛᱷᱟ ᱛᱟᱞᱟᱛᱮᱭ ᱥᱟᱵ ᱨᱟᱠᱟᱵ ᱟᱠᱟᱫᱟ᱾ ᱠᱤᱪᱷᱩ ᱫᱤᱱ ᱢᱟᱲᱟᱝ ᱠᱚᱢᱚᱱᱣᱮᱞᱛᱷ ᱜᱮᱢᱥ ᱨᱮᱱ ᱥᱟᱥᱟᱯᱲᱟᱣᱤᱡ ᱞᱮᱠᱟᱛᱮ ᱦᱚᱸ ᱵᱷᱟᱨᱚᱛᱟᱜ ᱧᱩᱛᱩᱢ ᱮ ᱩᱪᱷᱟᱹᱱ ᱟᱠᱟᱫᱟ᱾ ᱢᱟᱨᱟᱝ ᱢᱚᱱᱛᱨᱤᱭᱟᱜ ᱱᱚᱣᱟ ᱠᱟᱨᱫᱷᱟᱹᱱᱤ ᱫᱚ ᱫᱤᱥᱚᱢ ᱦᱚᱲᱟᱜ ᱠᱟᱨᱫᱷᱟᱹᱱᱤ ᱠᱟᱱᱟ ᱢᱮᱱᱛᱮᱭ ᱥᱚᱫᱚᱨ ᱟᱠᱟᱫᱟ᱾ ᱴᱳᱠᱤᱭᱳ ᱨᱮ ᱰᱮᱯ ᱚᱞᱤᱢᱯᱤᱠ ᱨᱮ ᱵᱷᱟᱨᱚᱛᱟᱜ T20 ᱠᱷᱮᱞᱳᱰ ᱨᱮ 20 ᱜᱚᱴᱟᱝ ᱯᱚᱫᱚᱠ ᱦᱟᱢᱮᱴ ᱥᱟᱶᱛᱮ ᱛᱤᱨᱞᱟᱹ ᱠᱨᱤᱠᱮᱴ ᱫᱚᱞ ᱦᱚᱛᱮᱛᱮ ICC world ᱠᱟᱯ ᱠᱨᱤᱠᱮᱴᱟᱨ ᱡᱤᱛᱠᱟᱹᱨ ᱨᱮᱭᱟᱜ ᱠᱟᱛᱷᱟ ᱦᱚᱸ ᱟᱭᱟᱜ ᱵᱷᱟᱥᱚᱱ ᱨᱮ ᱥᱟᱵ ᱨᱟᱠᱟᱵ ᱟᱠᱟᱱᱟ᱾ ᱢᱟᱨᱟᱝ ᱢᱚᱱᱛᱨᱤ ᱫᱚ ᱫᱩᱢᱩᱨ ᱦᱟᱥᱟ ᱛᱩᱢᱟᱹᱞ ᱨᱮᱭᱟᱜ ᱡᱩᱫᱟᱹ ᱡᱩᱫᱟᱹ ᱞᱮᱠᱟᱱ ᱯᱟᱱᱛᱷᱟ ᱦᱚᱨᱟ ᱢᱚᱱ ᱠᱤ ᱵᱟᱛ ᱨᱮ ᱥᱯᱚᱥᱴᱚ ᱥᱟᱺᱦᱤᱡ ᱮ ᱞᱟᱹᱭ ᱥᱚᱫᱚᱨ ᱟᱠᱟᱫᱟ᱾ ᱩᱱᱤ ᱫᱚᱭ ᱢᱮᱱ ᱟᱠᱟᱫᱟ, ᱵᱷᱟᱨᱚᱛ ᱫᱩᱢᱩᱨ ᱦᱟᱥᱟ ᱟᱨᱡᱟᱣ ᱨᱮ ᱱᱟᱣᱟ ᱨᱮᱠᱚᱨᱰ ᱮ ᱛᱮᱭᱟᱨ ᱟᱠᱟᱫᱟ᱾ 11 ᱥᱮᱨᱢᱟ ᱢᱟᱲᱟᱝ ᱫᱤᱥᱚᱢ ᱨᱮ ᱢᱚᱫᱷᱩ ᱥᱩᱱᱩᱢ ᱟᱨᱡᱟᱣᱚᱜ ᱠᱟᱱ ᱛᱟᱦᱮᱸ ᱠᱟᱱᱟ 76,000 ᱢᱮᱴᱨᱤᱠ ᱴᱚᱱ, ᱚᱱᱟ ᱱᱤᱛᱚᱜ ᱵᱟᱲᱦᱟᱣ ᱠᱟᱛᱮ 1.5 ᱞᱟᱠᱷ ᱢᱮᱴᱨᱤᱠ ᱴᱚᱱ ᱨᱮ ᱥᱮᱴᱮᱨ ᱟᱠᱟᱱᱟ᱾ ᱥᱚᱝᱥᱚᱫ ᱨᱮᱭᱟᱜ ᱨᱟᱵᱟᱝ ᱫᱤᱱ ᱨᱮᱭᱟᱜ ᱫᱩᱯᱲᱩᱵ ᱢᱟᱲᱟᱝ ᱛᱮᱦᱮᱧ ᱱᱟᱣᱟ ᱫᱤᱞᱞᱤ ᱨᱮ ᱥᱚᱨᱠᱟᱨ ᱦᱚᱦᱚᱛᱮ ᱡᱷᱚᱛᱚᱢ ᱫᱚᱞ ᱟᱛᱮ ᱫᱩᱯᱲᱩᱵ ᱥᱟᱯᱲᱟᱣ ᱞᱮᱱᱟ᱾ ᱚᱱᱟ ᱫᱩᱯᱲᱩᱵ ᱨᱮ ᱯᱟᱨᱥᱮᱛ ᱞᱮᱠᱟᱛᱮᱭ ᱛᱟᱦᱮᱸ ᱠᱟᱱᱟ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ᱾ ᱥᱮᱴᱮᱨ ᱠᱚ ᱛᱟᱦᱮᱸ ᱠᱟᱱᱟ ᱨᱟᱡᱽᱡᱚ ᱥᱚᱵᱷᱟ ᱨᱮᱱ ᱞᱤᱰᱟᱨ JP Nadda, ᱥᱚᱝᱥᱚᱫ ᱵᱤᱥᱚᱭ ᱛᱤᱱᱤᱡ ᱢᱚᱱᱛᱨᱤ ᱠᱤᱨᱮᱱ ᱨᱤᱡᱤᱡᱩ, ᱥᱚᱝᱥᱚᱫ ᱵᱤᱥᱚᱭ ᱛᱤᱱᱤᱡ ᱯᱨᱚᱛᱤᱢᱚᱱᱛᱨᱤ ᱚᱨᱡᱩᱱ ᱨᱟᱢ ᱢᱮᱜᱷᱣᱟᱞ ᱟᱨ ᱰᱟᱠᱛᱟᱨ L Murugan. ᱫᱩᱯᱲᱩᱵ ᱨᱮ ᱥᱮᱞᱮᱫ ᱞᱮᱱᱟ ᱠᱚᱝᱜᱨᱮᱥ ᱞᱤᱰᱟᱨ ᱜᱳᱣᱨᱚᱵ ᱜᱚᱜᱚᱭ, DMK leader ᱛᱤᱨᱩᱪᱤ ᱥᱤᱵᱟ, ᱛᱨᱤᱱᱚᱢᱩᱞ ᱠᱚᱝᱜᱨᱮᱥ ᱨᱮᱱ ᱰᱮᱨᱮᱠ ᱳᱵᱨᱟᱭᱮᱱ, ᱥᱤᱵ ᱥᱮᱱᱟ ᱨᱮᱱ ᱱᱚᱨᱮᱥ ᱢᱟᱥᱠ ᱮᱢᱟᱱ᱾ ᱜᱟᱯᱟ ᱠᱷᱚᱱ ᱥᱚᱝᱥᱚᱫ ᱨᱮᱭᱟᱜ ᱨᱟᱵᱟᱝ ᱫᱤᱱ ᱨᱮᱱᱟᱜ ᱫᱩᱯᱲᱩᱵ ᱮᱦᱚᱵᱚᱜᱼᱟ, ᱪᱟᱞᱟᱜᱼᱟ 19 ᱰᱤᱥᱮᱢᱵᱚᱨ ᱦᱟᱹᱵᱤᱡ᱾ ᱚᱱᱟ ᱫᱩᱯᱲᱩᱵ ᱚᱠᱛᱮ ᱡᱟᱦᱟᱸ ᱵᱤᱞ ᱠᱚ ᱥᱟᱢᱟᱝ ᱫᱟᱲᱮᱭᱟᱜᱼᱟ, ᱚᱱᱟ ᱠᱚᱫᱚ ᱦᱩᱭᱩᱜ ᱠᱟᱱᱟ ᱯᱟᱨᱚᱢᱟᱱᱚᱵᱤᱠ ᱫᱟᱲᱮ ᱵᱤᱞ 2025, ᱵᱤᱢᱟ ᱟᱭᱤᱱ ᱥᱩᱫᱷᱟᱹᱨ ᱵᱤᱞ, ᱞᱟᱯᱷᱟᱝ ᱥᱮᱪᱮᱫ ᱠᱚᱢᱤᱥᱚᱱ ᱵᱤᱞ ᱥᱟᱶᱛᱮ ᱡᱟᱹᱛᱤᱭᱟᱹᱨᱤ ᱢᱚᱦᱟᱥᱚᱲᱚᱠ ᱥᱩᱫᱷᱟᱹᱨ ᱵᱤᱞ᱾ ᱵᱟᱪᱷᱚᱱ ᱠᱚᱢᱤᱥᱚᱱ ᱮ ᱞᱟᱹᱭ ᱠᱟᱫᱟ, ᱫᱤᱥᱚᱢ ᱡᱟᱠᱟᱛ ᱠᱷᱚᱥᱲᱟ ᱵᱷᱳᱴᱟᱨ ᱛᱟᱹᱞᱤᱠᱟ ᱩᱪᱷᱟᱹᱱ ᱨᱮᱭᱟᱜ ᱱᱮᱰᱟ ᱢᱟᱦᱟ ᱛᱟᱭᱚᱢ ᱟᱠᱟᱱᱟ᱾ ᱫᱟᱨᱟᱭ ᱠᱟᱱ 9 ᱰᱤᱥᱮᱢᱵᱚᱨ ᱯᱚᱪᱷᱤᱢ ᱵᱟᱝᱞᱟ ᱦᱟᱞᱚᱜ 12 ᱜᱚᱴᱟᱝ ᱯᱚᱱᱚᱛ ᱨᱮ ᱠᱷᱚᱥᱲᱟ ᱵᱷᱳᱴᱟᱨ ᱛᱟᱹᱞᱤᱠᱟ ᱩᱪᱷᱟᱹᱱᱚᱜᱼᱟ ᱢᱮᱱᱛᱮ ᱞᱟᱹᱭ ᱥᱚᱫᱚᱨ ᱞᱮᱱ ᱛᱟᱦᱮᱸ ᱠᱟᱱᱟ᱾ ᱚᱱᱟ ᱜᱮ ᱱᱟᱥᱮ ᱛᱟᱭᱚᱢ ᱠᱟᱛᱮ 16 ᱰᱤᱥᱮᱢᱵᱚᱨ ᱠᱚ ᱫᱚᱦᱚ ᱟᱠᱟᱫᱟ᱾ ᱚᱱᱟ ᱪᱩᱲᱟᱹᱣᱱᱟ ᱵᱷᱳᱴᱟᱨ ᱛᱟᱹᱞᱤᱠᱟ ᱩᱪᱷᱟᱹᱱ ᱨᱮᱭᱟᱜ ᱱᱮᱰᱟ ᱢᱟᱦᱟ ᱦᱚᱸ ᱛᱟᱭᱚᱢ ᱟᱠᱟᱱᱟ᱾ ᱠᱚᱢᱤᱥᱚᱱ ᱮ ᱞᱟᱹᱭ ᱠᱟᱫᱟ, 7 ᱯᱷᱮᱵᱽᱨᱩᱣᱟᱨᱤ ᱵᱟᱫᱟᱞ ᱛᱮ ᱪᱩᱲᱟᱹᱣᱱᱟ ᱵᱷᱳᱴᱟᱨ ᱛᱟᱹᱞᱤᱠᱟ ᱥᱚᱫᱚᱨᱚᱜᱼᱟ 14 ᱯᱷᱮᱵᱽᱨᱩᱣᱟᱨᱤ᱾ ᱮᱱᱩᱢᱟᱨᱮᱥᱚᱱ ᱯᱷᱚᱨᱢ ᱞᱟᱹᱭ ᱛᱮᱱᱟᱜ ᱠᱟᱹᱢᱤ ᱢᱩᱪᱟᱹᱫᱚᱜ ᱠᱟᱱᱟ 11 ᱰᱤᱥᱮᱢᱵᱚᱨ᱾ ᱵᱟᱪᱷᱚᱱ ᱠᱚᱢᱤᱥᱚᱱ ᱨᱮᱱ ᱵᱟᱨ ᱡᱚᱱᱟ ᱧᱩᱛᱩᱢᱟᱱ ᱛᱩᱱᱩᱠᱷᱤᱭᱟᱹ ᱥᱩᱵᱨᱚᱛᱚ ᱜᱩᱯᱛᱚ, OC Murugan ᱛᱮᱦᱮᱧ ᱯᱷᱚᱞᱛᱟ BDO office ᱨᱮ ᱢᱤᱫ ᱫᱩᱯᱲᱩᱵ ᱨᱮᱠᱤᱱ ᱥᱮᱞᱮᱫ ᱞᱮᱱᱟ᱾ ᱚᱱᱟ ᱫᱩᱯᱲᱩᱵ ᱨᱮ ᱥᱮᱞᱮᱫ ᱮ ᱛᱟᱦᱮᱸ ᱠᱟᱱᱟ ᱰᱟᱭᱢᱚᱱᱰ ᱦᱟᱨᱵᱟᱨ ᱨᱮᱱ ᱢᱚᱦᱠᱩᱢᱟ ᱥᱟᱥᱚᱱᱤᱭᱟᱹ ᱥᱩᱵᱨᱚᱡᱤᱛ ᱜᱩᱯᱛᱚ, ᱯᱷᱚᱞᱛᱟ ᱨᱮᱱ BDO, ᱮᱞᱟᱠᱟ ᱨᱮᱱ ᱡᱷᱚᱛᱚᱢ ᱵᱩᱛᱷ ᱨᱮᱱ BLO ᱠᱚ ᱥᱮᱴᱮᱨ ᱠᱚ ᱛᱟᱦᱮᱸ ᱠᱟᱱᱟ᱾ ᱡᱚᱥ ᱫᱚ ᱦᱩᱭᱩᱜ ᱠᱟᱱᱟ ᱱᱟᱹᱛᱷᱤ ᱥᱚᱴᱷᱤᱠ ᱵᱷᱟᱵᱽᱛᱮ ᱛᱩᱱᱠᱷᱤ ᱛᱚᱞᱟᱥ ᱠᱟᱛᱮ ᱟᱯᱞᱳᱰ ᱦᱩᱭᱩᱜ ᱠᱟᱱᱟ ᱥᱮ ᱵᱟᱝ, ᱚᱱᱟᱜᱮ᱾ ᱫᱩᱯᱲᱩᱵ ᱛᱟᱭᱚᱢ ᱥᱩᱵᱨᱚᱛᱚ ᱜᱩᱯᱛᱚ ᱠᱷᱚᱵᱚᱨᱤᱭᱟᱹ ᱠᱚᱭ ᱵᱟᱲᱟᱭ ᱦᱚᱪᱚ ᱟᱠᱟᱫ ᱠᱚᱣᱟ, SIR ᱠᱟᱹᱢᱤ ᱦᱚᱨᱟ ᱚᱠᱟ ᱞᱮᱠᱟ ᱵᱷᱟᱵᱽᱛᱮ ᱦᱩᱭᱩᱜ ᱠᱟᱱᱟ, ᱚᱸᱰᱮ ᱡᱟᱦᱟᱱ ᱚᱥᱩᱵᱤᱫᱷᱟ ᱦᱩᱭᱩᱜ ᱠᱟᱱᱟ ᱥᱮ ᱵᱟᱝ, ᱚᱱᱟ ᱞᱟᱹᱭ ᱛᱮᱜᱮ ᱚᱯᱷᱤᱥᱟᱨ ᱟᱨ ᱨᱟᱡᱽᱟᱹᱨᱤ ᱞᱤᱰᱟᱨ ᱠᱚ ᱨᱮᱱ ᱢᱟᱲᱛᱮ ᱠᱚ ᱥᱟᱶ ᱨᱚᱯᱚᱲ ᱦᱩᱭ ᱟᱠᱟᱱᱟ᱾ ᱵᱟᱪᱷᱚᱱ ᱠᱚᱢᱤᱥᱚᱱᱟᱜ ᱟᱸᱫᱮ ᱞᱮᱠᱟᱛᱮ ᱠᱟᱹᱢᱤ ᱦᱩᱭᱩᱜ ᱠᱟᱱᱟ ᱥᱮ ᱵᱟᱝ, ᱚᱱᱟ ᱦᱚᱸ ᱛᱩᱱᱠᱷᱤ ᱛᱚᱞᱟᱥᱚᱜ ᱠᱟᱱᱟ᱾ ᱛᱨᱤᱱᱚᱢᱩᱞ ᱠᱚᱝᱜᱨᱮᱥ ᱯᱚᱱᱚᱛ ᱡᱟᱠᱟᱛ ᱩᱠᱩ ᱠᱩᱢᱵᱽᱲᱩ ᱱᱚᱣᱟ ᱫᱤᱥᱚᱢ ᱛᱮ ᱵᱚᱞᱚᱱ ᱦᱚᱲ ᱠᱚ ᱡᱳᱨ ᱡᱩᱞᱩᱢ ᱠᱟᱛᱮ ᱱᱚᱣᱟ ᱫᱤᱥᱚᱢ ᱨᱮᱱ ᱱᱟᱜᱟᱨᱤᱭᱟᱹ ᱞᱮᱠᱟᱛᱮ ᱩᱫᱩᱜ ᱨᱮᱭᱟᱜ ᱵᱟᱹᱲᱤᱡ ᱠᱩᱨᱩᱢᱩᱴᱩᱭ ᱪᱷᱩᱴᱟᱹᱣ ᱠᱟᱱᱟ ᱢᱮᱱᱛᱮ ᱵᱤᱡᱮᱯᱤ ᱞᱟᱹᱞᱤᱥ ᱟᱠᱟᱫᱟ᱾ ᱫᱚᱞ ᱨᱮᱱ ᱢᱟᱨᱮᱱ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱮᱠᱥ ᱦᱮᱱᱰᱮᱞ ᱨᱮᱭ ᱞᱟᱹᱭ ᱠᱟᱫᱟ, 2022 ᱥᱟᱞᱮ ᱠᱷᱚᱱᱟᱜ ᱵᱟᱝᱞᱟᱫᱮᱥ ᱠᱷᱚᱱ ᱵᱚᱥᱤᱨᱦᱟᱴ ᱨᱮ ᱵᱚᱞᱚ ᱠᱟᱛᱮ ᱥᱟᱥᱚᱠ ᱫᱚᱞᱟᱜ ᱜᱚᱲᱚᱛᱮ ᱵᱟᱝᱞᱟᱫᱮᱥᱤ ᱚᱱᱩᱯᱨᱚᱵᱮᱥᱠᱟᱨᱤ ᱥᱩᱨ ᱥᱩᱯᱩᱨ ᱦᱚᱲ ᱠᱚᱣᱟᱜ ᱱᱚᱛᱷᱤ ᱡᱳᱨ ᱡᱩᱞᱩᱢ ᱩᱫᱩᱜ ᱠᱟᱛᱮ ᱱᱟᱜᱟᱨᱤᱭᱟᱹ ᱞᱮᱠᱟᱛᱮ ᱥᱮᱞᱮᱫᱚᱜ ᱨᱮᱭᱟᱜ ᱠᱚ ᱠᱩᱨᱩᱢᱩᱴᱩ ᱤᱫᱤᱭᱮᱫ ᱜᱮᱭᱟ᱾ ᱟᱹᱰᱤ ᱫᱤᱱ ᱠᱷᱚᱱᱟᱜ ᱱᱚᱣᱟ ᱵᱤᱨᱩᱫᱷ ᱛᱮ ᱵᱤᱰᱤᱳ, ᱢᱚᱦᱚᱠᱩᱢᱟ ᱥᱟᱥᱚᱱᱤᱭᱟᱹ ᱟᱨ ᱯᱩᱞᱤᱥ ᱯᱨᱚᱥᱟᱥᱚᱱ ᱴᱷᱮᱱ ᱨᱟᱜ ᱨᱚᱲ ᱠᱟᱛᱮ ᱦᱚᱸ ᱚᱸᱰᱮ ᱨᱮᱱ ᱵᱟᱥᱤᱱᱫᱟ ᱠᱚ ᱡᱟᱦᱟᱱ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ SIR ᱠᱟᱹᱢᱤᱦᱚᱨᱟ ᱪᱟᱞᱟᱜ ᱚᱠᱛᱮ ᱩᱱᱤ ᱫᱚ ᱱᱚᱣᱟ ᱞᱟᱹᱭᱛᱮ ᱟᱨᱦᱚᱸᱭ ᱞᱟᱹᱞᱤᱥ ᱠᱮᱫᱟ᱾ ᱫᱤᱞᱞᱤ ᱯᱩᱞᱤᱥ ᱢᱤᱫ ᱫᱚᱥᱚᱠ ᱠᱷᱚᱱᱟᱜ ᱦᱚᱸ ᱢᱟᱲᱟᱝ ᱱᱮᱥᱱᱟᱞ ᱦᱮᱨᱟᱞᱰ ᱢᱟᱢᱞᱟ ᱨᱮ ᱛᱮᱦᱮᱧ ᱱᱟᱣᱟ ᱜᱟᱨᱛᱮ ᱠᱚᱝᱜᱨᱮᱥ ᱞᱤᱰᱟᱨ ᱥᱳᱱᱤᱭᱟ ᱜᱟᱱᱫᱷᱤ ᱟᱨ ᱨᱟᱦᱩᱞ ᱜᱟᱱᱫᱷᱤ ᱵᱤᱨᱩᱫᱷ ᱛᱮ FIR ᱮ ᱫᱟᱭᱮᱨ ᱟᱠᱟᱫᱟ ᱤᱰᱤ᱾ ᱚᱱᱟ ᱠᱷᱚᱵᱚᱨ ᱠᱟᱜᱚᱡᱽ ᱨᱮᱱ ᱢᱟᱹᱞᱤᱠ ᱮᱥᱳᱥᱤᱭᱮᱴᱮᱰ ᱡᱟᱨᱱᱟᱞ ᱞᱤᱢᱤᱴᱮᱰ ᱵᱤᱨᱩᱫᱷ ᱛᱮ ᱵᱟᱹᱲᱤᱡ ᱠᱟᱹᱢᱤ ᱪᱚᱠᱨᱟᱱᱛᱚ ᱟᱨ ᱯᱟᱹᱛᱭᱟᱹᱣ ᱨᱟᱹᱯᱩᱫ ᱨᱮᱭᱟᱜ ᱯᱷᱳᱡᱽᱫᱟᱨᱤ ᱠᱟᱹᱭ ᱞᱮᱠᱟᱱ ᱵᱟᱨ ᱯᱮ ᱜᱚᱴᱟᱝ ᱞᱟᱹᱞᱤᱥ ᱟᱹᱜᱩ ᱠᱷᱟᱹᱛᱤᱨ ᱯᱩᱞᱤᱥ ᱚᱱᱟ ᱞᱟᱹᱭᱛᱮ ᱯᱟᱹᱣᱲᱤ ᱦᱟᱛᱟᱣ ᱟᱠᱟᱫᱟ᱾ ᱤᱰᱤ ᱞᱟᱹᱭ ᱠᱟᱫᱟᱭ, ᱮᱡᱤᱮᱞ ᱟᱜ 988 ᱠᱟᱨᱳᱲ ᱴᱟᱠᱟ ᱨᱮᱭᱟᱜ ᱥᱚᱢᱯᱚᱛᱛᱤ ᱵᱮᱟᱭᱤᱱᱤ ᱵᱷᱟᱵᱽᱛᱮ ᱢᱚᱴᱷᱮ 50 ᱞᱟᱠᱷ ᱴᱟᱠᱟ ᱛᱮ ᱵᱮᱥᱚᱨᱠᱟᱨᱤ ᱤᱭᱚᱝ ᱤᱱᱰᱤᱭᱟ ᱠᱳᱢᱯᱟᱱᱤ ᱴᱷᱮᱱ ᱠᱚ ᱟᱠᱷᱨᱤᱧ ᱞᱮᱫᱟ᱾ ᱤᱭᱚᱝ ᱤᱱᱰᱤᱭᱟ ᱨᱮᱭᱟᱜ 76 ᱥᱟᱭᱦᱤᱸᱥ ᱥᱳᱱᱤᱭᱟ ᱜᱟᱱᱫᱷᱤ ᱟᱨ ᱨᱟᱦᱩᱞ ᱜᱟᱱᱫᱷᱤᱭᱟᱜ ᱢᱟᱹᱞᱤᱠᱟᱱᱟᱫᱷᱤᱱ᱾ ᱱᱚᱣᱟ ᱢᱟᱢᱞᱟ ᱨᱮ ᱤᱰᱤ ᱵᱮᱟᱭᱤᱱᱤ ᱠᱟᱹᱣᱰᱤ ᱞᱮᱱᱫᱮᱱ ᱨᱮᱭᱟᱜ ᱟᱭᱢᱟ ᱯᱨᱚᱢᱟᱱ ᱜᱮᱠᱚ ᱧᱟᱢ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱜᱟᱭᱟᱱ ᱜᱟᱞᱟᱝ ᱠᱟᱹᱦᱱᱤ ᱠᱟᱹᱭ ᱫᱚ ᱚᱠᱚᱭᱟᱜ? ᱞᱟᱹᱭ ᱮᱫᱟᱭ ᱠᱷᱮᱨᱣᱟᱞ ᱥᱚᱨᱮᱱ᱾ ᱡᱟᱦᱤᱱᱟᱜᱟᱨ ᱟᱛᱳ ᱨᱤᱱᱤᱡ ᱢᱟᱱᱥᱤᱝ ᱢᱟᱱᱰᱤ ᱦᱚᱯᱚᱱ ᱛᱮᱫ ᱢᱟᱞᱤᱱ ᱢᱟᱱᱰᱤ ᱫᱚ ᱠᱚᱞᱮᱡᱽ ᱨᱮ ᱯᱟᱲᱦᱟᱜ ᱠᱟᱱᱟᱭ᱾ ᱟᱨ ᱠᱚ ᱵᱟᱹᱵᱩ ᱢᱟᱹᱭ ᱠᱚ ᱥᱮᱪᱮᱫ ᱟᱥᱲᱟ ᱨᱮᱠᱚ ᱥᱮᱪᱮᱫᱚᱜ ᱠᱟᱱ ᱨᱮᱦᱚᱸ, ᱛᱚᱵᱮ ᱢᱟᱞᱤᱱᱟᱜ ᱠᱟᱹᱨᱫᱷᱟᱹᱱᱤ ᱫᱚ ᱵᱷᱮᱜᱟᱨ ᱜᱮᱭᱟ᱾ ᱱᱩᱭ ᱫᱚ ᱡᱮᱞᱮᱠᱟ ᱛᱩᱢᱫᱟᱜ ᱴᱟᱢᱟᱠ, ᱛᱤᱨᱭᱳ ᱵᱟᱱᱟᱢ, ᱮᱱᱮᱡ ᱥᱮᱨᱮᱧ ᱦᱟᱣᱥᱤ ᱠᱟᱱᱟᱭ, ᱚᱱᱠᱟᱜᱮ ᱥᱟᱱᱛᱟᱲᱤ ᱥᱟᱶᱦᱮᱫ ᱪᱟᱨᱪᱟᱣ ᱨᱮᱦᱚᱸ ᱟᱹᱰᱤ ᱜᱟᱹᱠᱷᱩᱲᱤᱭᱟᱹ ᱜᱮᱭᱟᱭ᱾ ᱟᱭᱟᱜ ᱩᱫᱽᱜᱟᱹᱣ ᱛᱮᱜᱮ ᱛᱟᱞᱟ ᱠᱩᱞᱦᱤ ᱨᱮ ᱯᱚᱛᱚᱵ ᱢᱩᱨᱟᱹᱭ ᱚᱲᱟᱜ ᱵᱮᱱᱟᱣ ᱠᱟᱛᱮ ᱥᱤᱸᱜᱟᱹᱲ ᱵᱮᱲᱟ ᱫᱚ ᱥᱟᱱᱟᱢ ᱟᱛᱳ ᱨᱮᱱ ᱥᱮᱪᱮᱫ ᱟᱱ ᱦᱟᱲᱟᱢ ᱫᱩᱲᱩᱢ ᱥᱟᱶᱛᱮ ᱵᱟᱹᱵᱩ ᱢᱟᱹᱭ ᱠᱚᱦᱚᱸ ᱯᱚᱛᱚᱵ ᱯᱟᱛᱷᱟᱢ ᱯᱟᱲᱦᱟᱜ ᱫᱚᱠᱚ ᱦᱤᱡᱩᱜ ᱜᱮᱭᱟ᱾ ᱢᱟᱹᱡᱷᱤ ᱠᱚ ᱚᱲᱟᱜ ᱨᱤᱱᱤᱡ ᱠᱤᱢᱤᱱ, ᱢᱤᱫ ᱜᱮᱞᱮ ᱜᱤᱫᱽᱨᱟᱹ ᱮᱸᱜᱟᱛᱟᱱ ᱵᱟᱦᱟ ᱢᱟᱹᱭᱟᱜ ᱢᱚᱱᱮ ᱡᱤᱣᱤ ᱨᱮ ᱛᱤᱥ ᱠᱷᱚᱱ ᱪᱚ ᱢᱟᱞᱤᱱᱟᱜ ᱛᱤᱨᱭᱳ ᱨᱟᱦᱟᱛᱮ ᱥᱮᱸᱜᱮᱞ ᱮ ᱡᱩᱞ ᱮᱫᱟ᱾ ᱚᱱᱟ ᱫᱚ ᱢᱤᱫ ᱴᱩᱥᱟᱹ ᱵᱟᱦᱟ ᱧᱩᱨᱦᱟᱹ ᱟᱠᱟᱱ ᱵᱟᱦᱟ ᱢᱟᱹᱭᱟᱜ ᱞᱮᱜᱮᱡ ᱦᱚᱲᱢᱚ ᱜᱮ ᱵᱟᱰᱟᱭᱟᱭ᱾ ᱢᱟᱞᱤᱱ ᱢᱤᱫ ᱢᱚᱱᱮᱛᱮ ᱫᱩᱞᱟᱹᱲᱟᱱ ᱥᱮᱨᱮᱧ ᱨᱟᱦᱟ ᱠᱚ ᱛᱤᱨᱭᱳ ᱛᱮᱭ ᱠᱚᱴᱟᱵ ᱟᱹᱪᱩᱨ ᱮᱫᱟᱭ᱾ ᱩᱱ ᱚᱠᱛᱚ ᱵᱟᱦᱟ ᱢᱟᱹᱭ ᱛᱤᱥ ᱠᱷᱚᱱ ᱪᱚ ᱪᱮᱫ ᱠᱚᱛᱮ ᱪᱚ ᱵᱟᱭ ᱠᱩᱲᱟᱹᱣ ᱟᱠᱟᱱ ᱞᱮᱠᱟ ᱛᱮᱛᱟᱝ ᱢᱚᱱᱮᱛᱮ ᱢᱟᱞᱤᱱ ᱥᱟᱢᱟᱝ ᱨᱮ ᱪᱷᱟᱯᱠᱟᱣ ᱪᱷᱟᱯᱠᱟᱣ ᱛᱮ ᱢᱩᱞᱩᱡ ᱢᱩᱞᱩᱡ ᱞᱟᱸᱫᱟ ᱟᱛᱮᱭ ᱥᱮᱴᱮᱨᱮᱱᱟᱭ᱾ ᱛᱤᱨᱭᱳ ᱚᱨᱚᱝ ᱦᱟᱹᱯᱤᱫ ᱠᱟᱛᱮ ᱠᱚᱲᱟᱢ ᱨᱮᱱᱟᱜ ᱫᱷᱤᱨᱤᱜᱚᱲ ᱥᱤᱱᱤ ᱠᱟᱯᱟᱴ ᱨᱮᱬᱮ ᱨᱮᱬᱮᱭᱮᱱ ᱛᱟᱭ ᱞᱮᱠᱟ ᱢᱟᱞᱤᱱᱮ ᱟᱴᱠᱟᱨ ᱠᱮᱫᱟᱭ᱾ ᱴᱷᱟᱭ ᱴᱷᱟᱭ ᱠᱚᱲᱟᱢ ᱟᱛᱮ ᱩᱞᱤ ᱫᱟᱜ ᱩᱫ ᱥᱟᱢᱴᱟᱣ ᱠᱟᱛᱮ ᱢᱮᱱ ᱠᱮᱫᱟᱭ, ᱦᱤᱞᱤ, ᱟᱢ? ᱦᱮᱸ, ᱤᱧ ᱜᱮ᱾ ᱵᱚᱛᱚᱨ ᱮᱱᱟᱢ ᱥᱮ ᱪᱮᱛᱟ? ᱵᱟᱝ, ᱢᱟᱱᱮ᱾ ᱟᱢᱟᱜ ᱛᱤᱨᱭᱳ ᱨᱟᱦᱟ ᱜᱮ ᱤᱧ ᱫᱚᱭ ᱪᱷᱟᱴᱟᱲ ᱟᱹᱜᱩ ᱠᱤᱫᱤᱧᱟ᱾ ᱢᱮᱱᱠᱷᱟᱱ ᱟᱢ ᱫᱚ? ᱦᱮᱸ, ᱤᱧ ᱫᱚ ᱦᱚᱲᱟᱱ ᱦᱚᱲ ᱠᱟᱹᱱᱟᱹᱧ᱾ ᱱᱚᱣᱟ ᱡᱟᱭᱱᱟᱜᱟᱨ ᱟᱛᱳ ᱨᱮ ᱡᱟᱶᱟᱭ ᱚᱲᱟᱜ ᱨᱮ ᱢᱤᱱᱟᱹᱧᱟ᱾ ᱢᱮᱱᱠᱷᱟᱱ ᱥᱩᱠ ᱫᱚ ᱩᱠᱩᱨᱟᱱ? ᱟᱢ ᱫᱟᱫᱟ ᱪᱟᱹᱠᱨᱤ ᱠᱷᱟᱹᱛᱤᱨ ᱵᱟᱦᱨᱮ ᱨᱮᱭ ᱛᱟᱦᱮᱱᱟ᱾ ᱫᱟᱸᱥᱟᱭ ᱵᱚᱸᱜᱟ ᱨᱮ ᱡᱩᱫᱤ ᱠᱟᱥᱤ ᱜᱮᱞᱮ ᱵᱟᱝ ᱚᱴᱟᱝᱚᱜᱼᱟ, ᱵᱟᱦᱟ ᱵᱚᱸᱜᱟ ᱨᱮ ᱵᱟᱦᱟ ᱨᱮ ᱡᱩᱫᱤ ᱩᱨᱩ ᱵᱷᱚᱢᱚᱨ ᱵᱟᱝ ᱠᱚ ᱟᱵᱚᱜᱼᱟ, ᱛᱚᱵᱮ ᱠᱷᱟᱱ ᱡᱤᱭᱚᱱ ᱡᱳᱞ ᱜᱟᱰᱟ ᱨᱮ ᱦᱩᱨᱩᱢ ᱰᱤᱜᱤᱨᱚᱜ ᱠᱟᱱ ᱟᱝᱜᱽᱨᱟ ᱥᱮᱸᱜᱮᱞ ᱫᱚ ᱪᱤᱠᱟᱹᱛᱮ ᱤᱬᱤᱡᱚᱜᱼᱟ? ᱦᱤᱞᱤ! ᱟᱫᱚ ᱦᱤᱞᱤ ᱢᱮᱱᱛᱮ ᱫᱚ ᱟᱞᱚᱢ ᱦᱚᱦᱚᱣᱟᱹᱧᱟ, ᱵᱟᱦᱟ ᱢᱮᱱᱛᱮ ᱜᱮ ᱦᱚᱦᱚᱣᱟᱹᱧ ᱢᱮ᱾ ᱵᱟᱦᱟ ᱫᱚ ᱟᱢ ᱞᱟᱹᱜᱤᱫ ᱜᱮ᱾ ᱢᱟᱞᱤᱱᱟᱜ ᱯᱩᱲᱤᱭᱟᱹ ᱡᱩᱣᱟᱹᱱ ᱵᱟᱲᱜᱮ ᱨᱮ ᱵᱟᱦᱟ ᱢᱟᱹᱭ ᱫᱩᱞᱟᱹᱲ ᱵᱟᱦᱟ ᱫᱟᱨᱮ ᱨᱚᱦᱚᱭ ᱥᱟᱹᱨᱤ ᱠᱮᱫᱟᱭ, ᱡᱚᱜᱟᱣ ᱡᱚᱛᱚᱱ ᱮᱫᱟᱭ᱾ ᱚᱠᱛᱚ ᱨᱮ ᱡᱩᱣᱟᱹᱱ ᱠᱚᱯᱲᱟ ᱫᱟᱜ ᱛᱮ ᱵᱟᱦᱟ ᱫᱟᱨᱮᱭ ᱫᱩᱞ ᱫᱟᱞᱠᱟᱣ ᱫᱟᱭ᱾ ᱵᱟᱦᱟ ᱫᱟᱨᱮ ᱫᱚ ᱞᱤᱞᱤ ᱵᱤᱪᱷᱤ ᱥᱟᱠᱟᱢ ᱯᱮᱨᱮᱡ ᱰᱟᱹᱨ ᱟᱛᱮ ᱢᱚᱡᱽ ᱜᱮ ᱦᱟᱨᱟ ᱤᱫᱤᱜ ᱠᱟᱱᱟ᱾ ᱢᱟᱞᱤᱱ ᱵᱟᱦᱟ ᱫᱟᱞᱟᱭ ᱫᱟᱞᱟᱭᱚᱜ ᱠᱟᱱᱟ᱾ ᱢᱟᱞᱤᱱ ᱵᱟᱦᱟ ᱨᱮᱱᱟᱜ ᱥᱚᱸᱫᱷᱟᱲ ᱥᱚ ᱡᱟᱭᱱᱟᱜᱟᱨ ᱟᱛᱳ ᱨᱮ ᱟᱛᱠᱟᱣ ᱠᱟᱛᱮ ᱟᱰᱮᱯᱟᱥᱮ ᱜᱚᱴᱟ ᱜᱮ ᱦᱤᱸᱥᱤᱫ ᱦᱚᱭᱛᱮ ᱯᱟᱥᱱᱟᱣ ᱮᱱᱟ᱾ ᱡᱟᱭᱱᱟᱜᱟᱨ ᱟᱛᱳ ᱨᱮ ᱢᱟᱹᱡᱷᱤ ᱚᱲᱟᱜ ᱨᱮ ᱚᱥᱟᱹᱜᱩᱱ ᱟᱦᱟᱞᱟ ᱡᱷᱟᱞᱠᱟᱜ ᱠᱟᱱᱟ᱾ ᱡᱟᱭᱱᱟᱜᱟᱨ ᱟᱛᱳ ᱨᱤᱱᱤᱡ ᱡᱚᱞᱚᱱ ᱢᱟᱹᱡᱷᱤ ᱨᱟᱹᱜᱤᱛᱮ ᱢᱟᱞᱤᱱ ᱟᱡ ᱵᱟᱵᱟᱭ ᱫᱟᱲᱦᱟᱣ ᱠᱮᱫᱮ ᱨᱮᱦᱚᱸ, ᱠᱟᱹᱭ ᱫᱚ ᱟᱨ ᱢᱟᱞᱤᱱ ᱟᱡ ᱵᱟᱵᱟ ᱢᱟᱱᱥᱤᱝ ᱢᱟᱱᱰᱤᱭᱟᱜ ᱫᱚ ᱵᱟᱝ ᱠᱟᱱᱟ᱾ ᱠᱟᱹᱭ ᱫᱚ ᱵᱟᱨᱭᱟ ᱡᱩᱣᱟᱹᱱ ᱢᱚᱱᱮ ᱡᱤᱣᱤ ᱨᱮᱱᱟᱜ᱾ ᱫᱚᱨᱭᱟ ᱫᱟᱜ ᱞᱮᱠᱟ ᱚᱠᱛᱚ ᱫᱚ ᱟᱸᱫᱟᱜ ᱛᱟᱣᱟᱜ ᱠᱟᱢᱥᱟᱣ ᱪᱟᱞᱟᱜ ᱠᱟᱱᱟ᱾ ᱢᱟᱹᱱᱢᱤ ᱠᱚ ᱡᱤᱭᱚᱱ ᱨᱮᱱᱟᱜ ᱜᱚᱱᱚᱝ ᱛᱮᱫ ᱥᱟᱵᱩᱨ ᱜᱮᱠᱚ ᱟᱹᱭᱠᱟᱹᱣᱮᱫ ᱛᱮ ᱟᱹᱲᱤᱥ ᱟᱨ ᱵᱟᱝ ᱥᱩᱜᱷᱟᱹᱲᱟᱱ ᱠᱟᱹᱢᱤ ᱞᱟᱹᱜᱤᱫ ᱠᱚ ᱪᱟᱝ ᱵᱟᱜᱟᱣ ᱪᱟᱵᱟᱜ ᱠᱟᱱᱟ᱾ ᱞᱟᱡᱟᱣ, ᱥᱚᱨᱚᱢ, ᱢᱟᱱᱟᱣ ᱵᱟᱛᱟᱣ, ᱫᱟᱭᱟ ᱫᱩᱞᱟᱹᱲ, ᱵᱩᱫ ᱟᱹᱠᱤᱞ ᱢᱟᱹᱱᱢᱤᱭᱟᱜ ᱚᱱᱛᱚᱨ ᱠᱷᱚᱱ ᱟᱸᱡᱮᱫ ᱠᱟᱛᱮ ᱨᱚᱦᱚᱲ ᱠᱚᱴᱠᱚᱴᱚ ᱪᱟᱵᱟᱜ ᱠᱟᱱᱟ᱾ ᱧᱤᱫᱟᱹ 1ᱴᱟ ᱵᱟᱡᱟᱣ ᱮᱱᱟ᱾ ᱚᱠᱚᱭ ᱫᱚ? ᱦᱮᱞᱳ᱾ ᱪᱚᱢᱠᱟᱣ ᱮᱱᱟᱢ ᱥᱮ ᱪᱮᱛᱟ? ᱡᱟᱹᱯᱤᱫ ᱞᱮᱫᱟᱢ? ᱤᱧ ᱫᱚ ᱵᱟᱹᱧ ᱡᱟᱹᱯᱤᱫ ᱫᱟᱲᱮᱭᱟᱜ ᱠᱟᱱ ᱫᱚ᱾ ᱞᱟᱹᱭᱮᱫ ᱛᱟᱦᱮᱸ ᱤᱧ, ᱜᱟᱯᱟ ᱵᱟᱵᱟ ᱛᱟᱠᱚ ᱚᱲᱟᱜ ᱞᱟᱝ ᱪᱟᱞᱟᱜᱼᱟ᱾ ᱡᱟᱦᱟᱱᱟᱜ ᱵᱟᱝ ᱠᱚ ᱢᱚᱱᱮᱭᱟ? ᱚᱱᱟ ᱫᱚ ᱤᱧᱤᱧ ᱵᱟᱰᱟᱭᱟ᱾ ᱦᱚᱲ ᱵᱤᱪᱷᱱᱟᱹ ᱨᱮᱱᱟᱜ ᱫᱩᱞᱟᱹᱲ ᱠᱷᱚᱱ ᱟᱹᱣᱨᱤ ᱪᱷᱟᱯᱟᱰᱟᱜ ᱢᱟᱲᱟᱝ ᱨᱮᱜᱮ ᱢᱟᱞᱤᱱ ᱟᱨ ᱵᱟᱦᱟ ᱫᱚ ᱥᱩᱜᱩᱢ ᱥᱩᱜᱩᱢ ᱡᱟᱭᱱᱟᱜᱟᱨ ᱟᱛᱳ ᱵᱟᱹᱜᱤ ᱠᱟᱛᱮ ᱵᱟᱦᱟ ᱢᱟᱹᱭᱟᱜ ᱟᱭᱳ ᱵᱟᱵᱟ ᱚᱲᱟᱜ ᱠᱤᱱ ᱢᱚᱦᱰᱟᱭᱮᱱᱟ᱾ ᱥᱮᱛᱟᱜ ᱥᱮᱛᱟᱜ ᱵᱟᱦᱟ ᱢᱟᱹᱭ ᱛᱟᱹᱠᱤᱱ ᱫᱚ ᱟᱭᱳ ᱵᱟᱵᱟ ᱚᱲᱟᱜ ᱠᱤᱱ ᱥᱮᱴᱮᱨ ᱠᱮᱫᱟ᱾ ᱵᱟᱦᱟ ᱢᱟᱹᱭ ᱟᱡ ᱟᱭᱳ ᱥᱩᱜᱤ ᱥᱮᱛᱟᱜ ᱛᱚᱨᱟ ᱵᱟᱦᱟ ᱢᱟᱹᱭ ᱛᱟᱹᱠᱤᱱ ᱪᱷᱟᱴᱠᱟ ᱨᱮ ᱧᱮᱞ ᱧᱟᱢ ᱠᱟᱛᱮ ᱠᱚᱲᱟᱢ ᱫᱷᱚᱠ ᱜᱚᱫ ᱮᱱ ᱛᱟᱭᱟ᱾ ᱢᱚᱱᱮ ᱢᱚᱱᱮ ᱛᱮ ᱢᱮᱱ ᱡᱚᱝ ᱠᱟᱱᱟᱭ, "ᱱᱩᱭ ᱢᱟ ᱡᱟᱶᱟᱭ ᱢᱟᱭ ᱵᱟᱝ ᱠᱟᱱᱟᱭ, ᱛᱚᱵᱮ ᱠᱷᱟᱱ ᱵᱟᱦᱟ ᱢᱟᱹᱭ ᱫᱚ ᱚᱠᱚᱭ ᱛᱟᱹᱱᱤᱡ ᱫᱚ ᱟᱨᱚ ᱪᱮᱫᱟᱜ ᱜᱮ ᱵᱟᱭ ᱟᱹᱜᱩᱭᱮ ᱠᱟᱱᱟᱭ?" ᱦᱟᱱᱟ ᱱᱟᱣᱟ ᱟᱭ ᱵᱷᱟᱹᱵᱤ ᱠᱟᱛᱮ ᱯᱟᱨᱠᱚᱢᱮ ᱵᱮᱞᱟᱫ ᱠᱤᱱᱟᱭ᱾ ᱢᱟᱞᱤᱱ ᱫᱚ ᱯᱟᱨᱠᱚᱢ ᱨᱮᱭ ᱫᱩᱲᱩᱵ ᱮᱱᱟᱭ ᱠᱩᱴᱵᱩᱴ ᱠᱟᱛᱮ᱾ ᱟᱨ ᱵᱟᱦᱟ ᱢᱟᱹᱭ ᱠᱷᱟᱱ ᱮᱸᱜᱟᱛ ᱛᱮᱫ ᱛᱟᱭᱚᱢ ᱛᱟᱭᱚᱢ ᱛᱮ ᱚᱲᱟᱜ ᱥᱮᱫ ᱜᱮ ᱵᱚᱞᱚ ᱪᱟᱞᱟᱣ ᱠᱟᱛᱮ ᱠᱷᱟᱯᱟᱭ ᱠᱷᱩᱯᱟᱹᱭ ᱪᱮᱫ ᱠᱚᱪᱚ ᱟᱡ ᱟᱭᱳᱭ ᱯᱚᱲᱦᱟᱣ ᱟᱫᱮᱭᱟᱭ᱾ ᱵᱟᱦᱟ ᱢᱟᱹᱭ ᱟᱡ ᱵᱟᱵᱟ ᱥᱚᱢᱵᱟ ᱦᱟᱲᱟᱢ ᱫᱚ ᱢᱟᱞᱤᱱ ᱜᱚᱰ ᱡᱚᱦᱟᱨ ᱠᱟᱛᱮ ᱠᱩᱞᱤ ᱠᱮᱫᱮᱭᱟᱭ, "ᱵᱟᱹᱵᱩ, ᱚᱠᱟ ᱥᱮᱫ ᱠᱷᱚᱱ ᱫᱚ ᱥᱮᱛᱟᱜ ᱥᱮᱛᱟᱜ ᱵᱤᱱ ᱥᱮᱴᱮᱨᱮᱱᱟ?" ᱦᱚᱯᱚᱱ ᱵᱟ, ᱰᱟᱦᱟᱨᱰᱤ ᱨᱮ ᱜᱟᱭᱟᱱ ᱦᱩᱭᱮᱱᱟ ᱛᱚ᱾ ᱡᱟᱭᱱᱟᱜᱟᱨ ᱟᱛᱳ ᱨᱮ ᱦᱟᱹᱣᱟᱹᱨᱟᱹᱣ ᱮᱦᱚᱵ ᱟᱠᱟᱱᱟ᱾ ᱟᱛᱳ ᱨᱮᱱ ᱛᱤᱨᱞᱟᱹ ᱦᱚᱯᱚᱱ ᱦᱟᱸᱰᱮ ᱱᱟᱸᱰᱮ ᱪᱩᱢᱠᱟᱹᱜ ᱠᱟᱛᱮ ᱪᱮᱫ ᱠᱚᱪᱚ ᱫᱚᱢᱮ ᱠᱚ ᱜᱟᱞᱢᱟᱨᱟᱜ ᱠᱟᱱᱟ᱾ ᱢᱟᱹᱡᱷᱤ ᱚᱲᱟᱜ ᱨᱤᱱᱤᱡ ᱠᱤᱢᱤᱱ ᱟᱨ ᱢᱟᱱᱥᱤᱝ ᱢᱟᱱᱰᱤ ᱦᱚᱯᱚᱱ ᱛᱮᱫ ᱢᱟᱞᱤᱱ ᱠᱤᱱ ᱟᱺᱜᱤᱨ ᱟᱠᱟᱱᱟ᱾ ᱢᱟᱞᱤᱱ ᱵᱟᱦᱟ ᱥᱚ ᱫᱚ ᱟᱭᱢᱟ ᱫᱤᱱ ᱢᱟᱲᱟᱝ ᱠᱷᱚᱱ ᱜᱮ ᱟᱛᱳ ᱚᱲᱟᱜ ᱨᱮᱫᱚ ᱟᱴᱠᱟᱣ ᱞᱮᱱ ᱜᱮᱭᱟ᱾ ᱟᱫᱚ ᱚᱠᱚᱭ ᱪᱮᱫ ᱮᱢ ᱢᱮᱛᱟᱭᱟ? ᱟᱛᱳ ᱨᱮ ᱢᱟᱱᱟᱣ ᱵᱟᱛᱟᱣ ᱜᱮ ᱵᱟᱹᱱᱩᱜ ᱫᱚ᱾ ᱚᱠᱚᱭ ᱦᱟᱛᱚᱢ ᱥᱟᱶ ᱮ ᱦᱟᱯᱟᱛᱟᱜ ᱠᱟᱱᱟ, ᱚᱠᱚᱭ ᱫᱚ ᱠᱟᱹᱠᱤᱛ ᱥᱟᱶ ᱮ ᱦᱟᱯᱟᱛᱟᱜ ᱠᱟᱱᱟ, ᱚᱠᱚᱭ ᱫᱚ ᱢᱟᱢᱚᱛ ᱦᱚᱯᱚᱱ ᱮᱨᱟ ᱥᱟᱶ ᱮ ᱦᱟᱯᱟᱛᱟᱜ ᱠᱟᱱᱟᱭ᱾ ᱡᱚᱞᱚᱱ ᱢᱟᱹᱡᱷᱤ ᱵᱷᱟᱞᱠᱤ ᱢᱟᱫ ᱴᱷᱮᱸᱜᱟ ᱥᱟᱵ ᱠᱟᱛᱮ ᱫᱷᱩᱛᱤ ᱯᱟᱴᱷᱮ ᱠᱮᱴᱮᱡ ᱠᱟᱛᱮ ᱢᱟᱱᱥᱤᱝ ᱢᱟᱱᱰᱤᱭᱟᱜ ᱪᱷᱟᱴᱠᱟ ᱨᱮ ᱥᱮᱸᱜᱮᱞ ᱥᱩᱥᱩᱨ ᱵᱟᱝ ᱞᱮᱠᱟ ᱪᱟᱞᱟᱣ ᱠᱟᱛᱮ ᱜᱟᱨᱡᱟᱣ ᱟᱛᱮ ᱨᱩᱦᱮᱫ ᱮᱫᱟᱭ᱾ ᱢᱟᱱᱥᱤᱝ! ᱦᱮᱸ ᱦᱮᱝᱞᱟ, ᱦᱚᱯᱚᱱ ᱢᱮ ᱢᱟᱞᱤᱱ ᱫᱚ ᱩᱱᱟᱹᱜ ᱮ ᱞᱟᱞᱚᱪᱤᱭᱟᱹ ᱜᱮᱭᱟ? ᱠᱤᱢᱤᱱᱤᱧ ᱪᱷᱤᱝᱞᱟᱹ ᱩᱰᱩᱠ ᱤᱫᱤ ᱠᱮᱫᱮᱭᱟ? ᱦᱮᱸ ᱪᱚ ᱢᱟᱹᱡᱷᱤ ᱵᱟᱵᱟ, ᱤᱧ ᱫᱚ ᱚᱱᱟ ᱠᱚᱫᱚ ᱵᱟᱹᱧ ᱵᱟᱰᱟᱭᱟ᱾ ᱵᱟᱢ ᱵᱟᱲᱟᱭᱟ ᱢᱟᱱᱮ? ᱱᱮᱠᱟᱢ ᱥᱟᱡᱟᱜ ᱠᱟᱱᱟ, ᱱᱮᱠᱟ᱾ ᱫᱤᱥᱚᱢ ᱨᱮ ᱵᱟᱹᱦᱩ ᱵᱟᱝ ᱡᱩᱴᱟᱹᱣᱟᱭ ᱠᱟᱱᱟ, ᱦᱚᱲ ᱨᱮᱱ ᱵᱟᱹᱦᱩ ᱟᱹᱛᱠᱤᱨ ᱚᱰᱚᱠ ᱤᱫᱤᱭᱮᱢ ᱥᱮᱬᱟ ᱟᱠᱟᱫᱮᱭᱟ ᱵᱟᱝ? ᱡᱚᱞᱚᱱ ᱢᱟᱹᱡᱷᱤ ᱢᱟᱱᱥᱤᱝ ᱨᱩᱦᱮᱫ ᱵᱟᱲᱟ ᱠᱟᱛᱮ ᱨᱟᱹᱜᱤ ᱛᱮ ᱵᱷᱮᱱ ᱵᱷᱮᱱᱟᱣ ᱠᱟᱛᱮ ᱠᱤᱢᱤᱱ ᱯᱤᱪᱷᱟᱹᱭ ᱩᱰᱩᱠ ᱮᱱᱟᱭ᱾ ᱪᱟᱹᱠᱨᱤ ᱠᱟᱱ ᱞᱚᱜᱮᱱ ᱵᱟᱹᱵᱩ ᱦᱚᱸᱠᱚ ᱠᱷᱚᱵᱚᱨ ᱟᱫᱮᱭᱟ᱾ ᱞᱚᱜᱮᱱ ᱱᱚᱣᱟ ᱵᱮᱥᱩᱜᱩᱲ ᱠᱷᱚᱵᱚᱨ ᱟᱸᱡᱚᱢ ᱠᱟᱛᱮ ᱨᱟᱹᱜᱤ ᱛᱮ ᱧᱩᱛ ᱜᱮᱭ ᱵᱮᱸᱜᱮᱫ ᱠᱮᱫᱟᱭ᱾ ᱨᱟᱹᱜᱤ ᱛᱮ ᱰᱟᱴᱟ ᱨᱟᱴ ᱨᱟᱴᱟᱣ ᱠᱟᱛᱮ ᱢᱮᱱ ᱡᱚᱝ ᱠᱟᱱᱟᱭ, "ᱢᱟᱞᱤᱱ ᱟᱨ ᱵᱟᱦᱟ ᱫᱚ ᱵᱟᱱᱟ ᱦᱚᱲᱤᱧ ᱪᱟᱢᱯᱟ ᱪᱟᱲᱟᱝ ᱜᱚᱫ ᱠᱟᱠᱤᱱᱟ᱾" ᱜᱚᱴᱟ ᱯᱟᱠᱟᱲ ᱪᱟᱶ ᱯᱷᱟᱴᱟᱣ ᱮᱱᱟ᱾ ᱟᱛᱳ ᱨᱮᱱ ᱦᱟᱲᱟᱢ ᱵᱩᱰᱷᱤ ᱟᱹᱲᱤᱥ ᱵᱮᱡᱟᱨ ᱥᱚᱫᱚᱨ ᱠᱟᱛᱮ ᱠᱚ ᱢᱮᱢᱮᱱ ᱠᱟᱱᱟ, "ᱟᱵᱚ ᱵᱤᱫᱟᱹᱞ ᱱᱚᱝᱠᱟ ᱫᱚ ᱵᱟᱝ ᱛᱟᱦᱮᱸ ᱠᱟᱱᱟ, ᱱᱟᱦᱟᱜ ᱫᱚᱠᱚ ᱵᱷᱮᱨᱚᱴᱤᱭᱟᱹ ᱪᱟᱵᱟᱭᱮᱱᱟ᱾" ᱡᱟᱭᱱᱟᱜᱟᱨ ᱡᱚᱞᱚᱱ ᱢᱟᱹᱡᱷᱤ ᱫᱚ ᱵᱤᱪᱟᱹᱨᱮ ᱦᱚᱦᱚ ᱠᱮᱫᱟᱭ᱾ ᱡᱟᱭᱱᱟᱜᱟᱨ ᱟᱛᱳ ᱨᱮᱱᱟᱜ ᱛᱟᱞᱟ ᱠᱩᱞᱦᱤ ᱡᱷᱟᱹᱯᱲᱟᱹ ᱡᱚᱡᱚ ᱵᱩᱴᱟᱹ ᱟᱠᱷᱲᱟ ᱨᱮ ᱜᱚᱴᱟ ᱯᱟᱠᱟᱲ ᱨᱮᱱ ᱢᱟᱹᱡᱷᱤ ᱯᱟᱨᱜᱟᱱᱟ ᱜᱩᱱᱤ ᱜᱩᱨᱤᱵ ᱠᱚ ᱫᱚᱢᱮᱞ ᱫᱚᱢᱮᱞ ᱠᱚ ᱥᱮᱴᱮᱨᱮᱱᱟ᱾ ᱪᱮᱫᱟᱜ ᱥᱮ ᱱᱚᱣᱟ ᱵᱤᱪᱟᱹᱨ ᱫᱚ ᱟᱹᱰᱤ ᱧᱩᱢᱟᱱᱟᱜ ᱵᱤᱪᱟᱹᱨ᱾ ᱰᱟᱺᱜᱩᱣᱟᱹ ᱠᱚᱲᱟ ᱟᱨ ᱢᱤᱫ ᱜᱮᱞᱮ ᱜᱤᱫᱽᱨᱟᱹ ᱮᱸᱜᱟᱛᱟᱱ ᱛᱤᱨᱞᱟᱹ ᱠᱤᱱᱟᱜ ᱡᱩᱨᱤ ᱡᱚᱛᱟᱜ ᱨᱮᱱᱟᱜ ᱵᱤᱪᱟᱹᱨ᱾ ᱵᱤᱪᱟᱹᱨ ᱮᱛᱚᱦᱚᱵ ᱮᱱᱟ᱾ ᱟᱭᱢᱟ ᱨᱟᱪᱟᱜ ᱨᱟᱯᱟᱪᱟᱜ ᱦᱩᱭᱮᱱᱟ᱾ ᱢᱩᱪᱟᱹᱫ ᱨᱮᱫᱚ ᱢᱟᱞᱤᱱ ᱢᱟᱱᱰᱤ ᱜᱮ ᱠᱟᱭᱫᱷᱤ ᱢᱮᱱᱛᱮ ᱠᱚ ᱪᱷᱟᱹᱴᱭᱟᱹᱨ ᱠᱮᱫᱮᱭᱟ᱾ ᱯᱟᱨᱜᱟᱱᱟ ᱜᱚᱢᱠᱮ ᱢᱟᱞᱤᱱ ᱢᱟᱱᱰᱤ ᱫᱤᱥᱟᱹ ᱠᱟᱛᱮᱭ ᱢᱮᱱ ᱠᱮᱫᱟ, ᱢᱟᱞᱤᱱ ᱵᱟᱹᱵᱩ, ᱦᱚᱲᱤᱡ ᱮᱨᱟ ᱟᱹᱛᱠᱤᱨ ᱫᱚ ᱟᱹᱰᱤ ᱢᱟᱨᱟᱝ ᱠᱟᱹᱭ ᱠᱟᱱᱟ᱾ ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ, ᱟᱹᱰᱤ ᱵᱟᱹᱲᱤᱡ ᱠᱟᱹᱢᱤ᱾ ᱯᱟᱨᱜᱟᱱᱟ ᱜᱚᱢᱠᱮ, ᱚᱠᱟᱴᱟᱜ ᱫᱚ ᱵᱩᱜᱤ ᱟᱨ ᱚᱠᱟᱴᱟᱜ ᱫᱚ ᱵᱟᱹᱲᱤᱡ, ᱚᱱᱟ ᱫᱚ ᱱᱟᱦᱟᱜ ᱵᱤᱨᱟᱹᱫᱟᱹᱞᱤ ᱠᱚ ᱵᱟᱝᱞᱮ ᱴᱷᱟᱹᱣᱠᱟᱹ ᱫᱟᱲᱮᱭᱟᱜ ᱠᱟᱱᱟ᱾ ᱤᱧᱟᱹᱜ ᱠᱟᱹᱭ ᱫᱚ ᱦᱚᱲᱤᱡ ᱮᱨᱟᱹᱧ ᱦᱟᱺᱰᱤᱧ ᱚᱰᱚᱠ ᱟᱠᱟᱫᱮᱭᱟ᱾ ᱱᱚᱣᱟ ᱜᱮ ᱟᱯᱮ ᱥᱟᱶᱛᱟ ᱞᱟᱹᱣᱲᱤᱭᱟᱹ ᱠᱚ ᱵᱟᱹᱲᱤᱡ ᱢᱮᱱᱛᱮ ᱯᱮ ᱢᱚᱱᱮᱭᱮᱫᱟ᱾ ᱢᱮᱱᱠᱷᱟᱱ ᱡᱟᱦᱟᱸᱭ ᱵᱟᱹᱵᱩ ᱢᱟᱹᱭ ᱠᱚ ᱮᱴᱟᱜ ᱡᱟᱹᱛ ᱥᱟᱶ ᱠᱚ ᱵᱟᱯᱞᱟᱜ ᱠᱟᱱᱟ, ᱮᱴᱟᱜ ᱫᱷᱚᱨᱚᱢ ᱰᱟᱦᱟᱨ ᱛᱮᱠᱚ ᱰᱟᱦᱨᱟᱜ ᱠᱟᱱᱟ, ᱥᱟᱹᱜᱟᱹᱭ ᱥᱟᱲᱜᱚᱢ ᱠᱟᱛᱮ ᱠᱚ ᱦᱟᱯᱟᱛᱟᱜ ᱠᱟᱱᱟ, ᱥᱮᱨᱮᱧ ᱟᱠᱷᱲᱟ ᱨᱮ, ᱜᱟᱭᱟᱱ ᱟᱠᱷᱲᱟ ᱨᱮ, ᱠᱩᱲᱤᱭᱟᱹ ᱴᱟᱺᱰᱤ ᱵᱟᱨᱟᱠ ᱮᱱᱮᱡ ᱥᱮᱨᱮᱧ ᱩᱫᱩᱜ ᱠᱟᱛᱮ ᱡᱩᱣᱟᱹᱱ ᱠᱚᱲᱟ ᱠᱩᱲᱤᱭᱟᱜ ᱵᱩᱫ ᱟᱹᱠᱤᱞ ᱠᱚ ᱚᱨᱭᱟᱱ ᱮᱫᱟ᱾ ᱱᱚᱣᱟ ᱫᱚ ᱠᱟᱹᱭ ᱫᱚ ᱵᱟᱝ ᱠᱟᱱᱟ᱾ ᱱᱚᱣᱟ ᱤᱫᱤ ᱠᱟᱛᱮ ᱢᱟᱹᱡᱷᱤ ᱯᱟᱨᱜᱟᱱᱟ ᱠᱚ ᱪᱮᱫᱟᱜ ᱱᱤᱛ ᱦᱚᱸ ᱵᱟᱝ ᱯᱮ ᱩᱭᱦᱟᱹᱨ ᱮᱫᱟ? ᱢᱟᱱᱥᱤᱝ, ᱦᱚᱯᱚᱱ ᱢᱮ ᱦᱚᱲᱤᱡ ᱮᱨᱟ ᱩᱰᱩᱠ ᱤᱫᱤ ᱠᱟᱛᱮ ᱡᱟᱦᱟᱸᱭ ᱠᱟᱹᱢᱤ ᱟᱠᱟᱫᱟ, ᱠᱟᱹᱭ ᱟᱠᱟᱫᱟ, ᱚᱱᱟ ᱞᱮᱠᱟᱛᱮ ᱫᱤᱥᱚᱢ ᱦᱚᱲ ᱛᱮᱞᱮ ᱜᱚᱴᱟ ᱩᱨᱤ ᱟᱠᱟᱫᱟ, ᱟᱢ ᱫᱚ 5 ᱞᱟᱠᱷ ᱴᱟᱠᱟ ᱯᱷᱩᱨᱟᱹᱱ ᱮᱢᱚᱜ ᱦᱩᱭᱩᱜ ᱛᱟᱢᱟ᱾ ᱥᱮ ᱪᱮᱫ ᱯᱮ ᱞᱟᱹᱭᱟ, ᱫᱤᱥᱚᱢ ᱵᱟᱵᱟ ᱛᱟᱠᱚ? ᱵᱤᱪᱟᱹᱨ ᱜᱮ ᱵᱟᱜᱽᱫᱷᱚᱱ, ᱵᱤᱪᱟᱹᱨ ᱜᱮ ᱵᱟᱜᱽᱫᱷᱚᱱ᱾ ᱢᱟᱞᱤᱱ ᱵᱮᱴᱟ, ᱱᱚᱣᱟ ᱫᱚ ᱪᱮᱫ ᱮᱢ ᱪᱤᱠᱟᱹ ᱟᱹᱫᱤᱧᱟ ᱵᱮᱴᱟ? ᱪᱮᱫ ᱮᱢ ᱪᱤᱠᱟᱹ ᱟᱹᱫᱤᱧᱟ? ᱜᱟᱯᱟ 10 ᱴᱟᱲᱟᱝ ᱢᱩᱫᱽ ᱨᱮᱜᱮ 5 ᱞᱟᱠᱷ ᱴᱟᱠᱟ ᱮᱢᱚᱜ ᱦᱩᱭᱩᱜ ᱛᱤᱧᱟ᱾ ᱵᱟᱝᱠᱷᱟᱱ, ᱱᱤᱥᱩᱱ ᱛᱟᱞᱟ ᱧᱤᱫᱟᱹ᱾ ᱢᱟᱞᱤᱱ ᱟᱭᱟᱜ ᱡᱟᱹᱯᱤᱫ ᱚᱲᱟᱜ ᱨᱮ ᱢᱟᱨᱥᱟᱞ ᱡᱩᱞ ᱠᱟᱛᱮ ᱪᱮᱫ ᱠᱚᱪᱚᱭ ᱚᱞ ᱮᱫᱟᱭ᱾ ᱢᱟᱱᱥᱤᱝ ᱫᱚ ᱨᱟᱜ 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 ᱛᱮ ᱯᱤᱸᱰᱟᱹ ᱛᱮ ᱡᱟᱹᱯᱤᱫ ᱟᱠᱟᱫᱟᱭ᱾ ᱪᱮᱛᱟᱱ ᱠᱩᱞᱦᱤ ᱥᱮᱫ ᱥᱮᱛᱟ ᱠᱚ ᱵᱷᱩᱜ ᱠᱮᱫᱟ᱾ ᱡᱟᱹᱱᱤᱡ ᱠᱷᱟᱱ ᱵᱤᱪᱟᱹᱨᱤᱭᱟᱹ ᱠᱚᱜᱮ ᱯᱟᱹᱣᱨᱟᱹ ᱠᱚ ᱥᱮᱸᱫᱽᱨᱟᱭᱮᱫᱟ᱾ ᱥᱟᱶᱛᱟ ᱨᱮᱱᱟᱜ ᱱᱚᱝᱠᱟᱱ ᱟᱱᱟᱴ ᱛᱮᱵᱟᱜ ᱛᱤᱭᱳᱜ ᱠᱟᱛᱮ ᱦᱚᱭ ᱦᱚᱸ ᱦᱟᱹᱯᱤᱫ ᱟᱠᱟᱱ ᱞᱮᱠᱟ ᱟᱴᱠᱟᱨᱚᱜ ᱠᱟᱱᱟ᱾ ᱡᱷᱟᱨᱱᱟ ᱜᱷᱩᱴᱩ ᱨᱮ ᱟᱹᱰᱤ ᱡᱚᱢᱚᱠ ᱥᱟᱺᱦᱤᱡ ᱞᱟᱜᱽᱲᱮ ᱠᱚ ᱮᱱᱮᱡ ᱠᱟᱱᱟ᱾ ᱛᱩᱢᱫᱟᱜ ᱴᱟᱢᱟᱠ ᱥᱟᱰᱮ ᱦᱤᱸᱥᱤᱫ ᱦᱚᱭᱛᱮ ᱪᱷᱟᱯᱠᱟᱣ ᱪᱷᱟᱯᱠᱟᱣ ᱛᱮ ᱜᱩᱨᱞᱟᱹᱣ ᱦᱤᱡᱩᱜ ᱠᱟᱱᱟ᱾ ᱫᱮᱵ ᱫᱮᱵᱟᱞᱳᱠ ᱠᱚᱠᱚ ᱨᱚᱯᱚᱲᱚᱜ ᱠᱟᱱᱟ᱾ ᱪᱮᱞᱮᱱᱟ, ᱞᱟᱜᱽᱲᱮ ᱮᱱᱮᱡ ᱛᱚᱲᱮ ᱥᱩᱛᱟᱹᱢ ᱛᱮᱵᱚᱱ ᱟᱬᱜᱚᱱᱟ ᱪᱮᱛᱟ? ᱚᱠᱚᱭ ᱪᱚᱭ ᱢᱮᱱ ᱜᱚᱫ ᱠᱮᱫ ᱛᱟᱠᱚᱣᱟ, ᱵᱟᱝᱱᱟ, ᱵᱟᱵᱚᱱ ᱪᱟᱞᱟᱜᱼᱟ᱾ ᱱᱟᱦᱟᱜ ᱢᱟᱹᱱᱢᱤ ᱫᱚᱠᱚ ᱵᱟᱹᱲᱤᱡ ᱪᱟᱵᱟ ᱟᱠᱟᱱᱟ᱾ ᱯᱟᱨᱜᱟᱱᱟ ᱵᱟᱵᱟᱣᱟᱜ ᱜᱟᱨᱡᱟᱣ ᱟᱛᱮ ᱨᱳᱦᱮᱫ ᱟᱲᱟᱝ ᱢᱟᱞᱤᱱᱟᱜ ᱦᱚᱲᱢᱚ ᱠᱚᱲᱟᱢ ᱨᱮ ᱟᱹᱰᱤ ᱱᱤᱨᱢᱟᱭᱟ ᱥᱟᱺᱦᱤᱡ ᱛᱟᱨᱠᱚᱜ ᱠᱟᱱᱟ᱾ ᱟᱡ ᱵᱟᱵᱟᱣᱟᱜ ᱨᱟᱜ ᱟᱛᱮ ᱨᱳᱦᱮᱫ ᱟᱲᱟᱝ ᱵᱩᱫ ᱟᱹᱠᱤᱞᱮ ᱫᱷᱤᱸᱜᱟᱹᱞ ᱥᱟᱸᱜᱟᱞ ᱪᱟᱵᱟᱭᱮᱫ ᱛᱟᱭᱟᱭ᱾ ᱢᱳᱵᱟᱭᱤᱞ ᱥᱟᱰᱮᱭᱮᱱᱟ᱾ ᱦᱟᱱᱟ ᱥᱟᱦᱟ ᱠᱷᱚᱱ ᱵᱚᱛᱚᱨ ᱟᱲᱟᱝ ᱛᱮ ᱨᱚᱲ ᱟᱸᱡᱚᱢᱮᱱᱟ᱾ ᱢᱟᱞᱤᱱ, ᱢᱟᱞᱤᱱ, ᱚᱰᱚᱠᱚᱜ ᱢᱮ᱾ ᱦᱮᱡ ᱟᱠᱟᱱᱟᱹᱧ᱾ ᱵᱤᱪᱟᱹᱨᱤᱭᱟᱹ ᱠᱚ ᱟᱹᱣᱨᱤ ᱡᱟᱣᱨᱟᱜ ᱢᱟᱲᱟᱝ ᱨᱮᱜᱮ᱾ ᱢᱟᱞᱤᱱ ᱵᱟᱹᱭ ᱵᱟᱹᱭ ᱛᱮ ᱚᱰᱚᱠᱮᱱᱟᱭ᱾ ᱧᱮᱞᱮᱭᱟᱭ, ᱠᱩᱰᱟᱹᱢ ᱨᱮ ᱵᱟᱦᱟ ᱢᱟᱹᱭ ᱟᱹᱰᱤ ᱢᱚᱡᱽ ᱨᱚᱰ ᱱᱟᱹᱠᱤᱡ ᱠᱟᱛᱮ, ᱱᱟᱣᱟ ᱥᱟᱹᱲᱤ ᱛᱮ ᱵᱟᱸᱫᱮ ᱠᱟᱛᱮ, ᱢᱟᱞᱤᱱ ᱵᱟᱦᱟ ᱥᱚ ᱥᱩᱱᱩᱢ ᱚᱡᱚᱜ ᱠᱟᱛᱮ ᱛᱤᱸᱜᱩ ᱟᱠᱟᱱᱟᱭ᱾ ᱵᱟᱦᱟ ᱢᱟᱹᱭᱟᱜ ᱱᱩᱱᱟᱹᱜ ᱢᱚᱡᱽ ᱢᱩᱴᱷᱟᱹᱱ ᱫᱚ ᱢᱟᱞᱤᱱ ᱛᱤᱥ ᱦᱚᱸ ᱵᱟᱭ ᱧᱮᱞ ᱟᱠᱟᱫᱟᱭ᱾ ᱦᱟᱯᱟᱲᱩᱵ ᱟᱛᱮ ᱫᱚᱢᱮ ᱠᱤᱱ ᱨᱟᱜ ᱟᱱᱟ᱾ ᱦᱟᱯᱟᱲᱩᱵ ᱠᱟᱛᱮ ᱜᱮ ᱛᱟᱞᱟ ᱠᱩᱞᱦᱤ ᱡᱚᱡᱚ ᱵᱩᱴᱟᱹ ᱟᱠᱷᱲᱟ ᱠᱤᱱ ᱪᱟᱞᱟᱣ ᱮᱱᱟ᱾ ᱡᱚᱡᱚ ᱫᱟᱨᱮ ᱠᱤᱱ ᱜᱚᱰ ᱟᱫᱟ᱾ ᱵᱟᱹᱭ ᱵᱟᱹᱭ ᱛᱮ ᱡᱷᱟᱫᱽᱜᱩᱭ ᱟᱠᱟᱱ ᱡᱚᱡᱚ ᱫᱟᱨᱮ ᱨᱮᱱᱟᱜ ᱞᱟᱯᱷᱟᱝ ᱰᱟᱹᱨ ᱨᱮᱠᱤᱱ ᱥᱮᱴᱮᱨ ᱮᱱᱟ᱾ ᱵᱟᱦᱟ ᱢᱟᱹᱭᱟᱜ ᱱᱟᱣᱟᱱ ᱵᱟᱸᱫᱮ ᱥᱟᱹᱲᱤ ᱜᱮᱸᱫᱟᱜ ᱛᱮ ᱦᱚᱴᱚᱜ ᱨᱮ ᱵᱮᱫᱷᱟᱣ ᱠᱟᱛᱮ ᱠᱤᱱ ᱡᱷᱤᱞᱣᱟᱹᱝ ᱮᱱᱟ᱾ ᱥᱟᱶᱛᱟ ᱵᱟᱧᱪᱟᱣ ᱞᱟᱹᱜᱤᱫ ᱫᱚᱥᱟᱨ ᱦᱤᱞᱳᱜ ᱥᱮᱛᱟᱜ ᱠᱷᱚᱱ ᱜᱮ ᱜᱟᱨᱩᱢ ᱜᱟᱨᱩᱢ ᱦᱚᱲ ᱠᱚ ᱦᱤᱡᱩᱜ ᱠᱚ ᱮᱛᱚᱦᱚᱵ ᱟᱠᱟᱫᱟ᱾ ᱪᱮᱫᱟᱜ ᱥᱮ ᱛᱮᱦᱮᱧ ᱫᱚ ᱢᱟᱱᱥᱤᱝ ᱦᱟᱲᱟᱢ 5 ᱞᱟᱠᱷ ᱴᱟᱠᱟ ᱮᱢᱚᱜ ᱦᱩᱭᱩᱜ ᱛᱟᱭᱟ, ᱵᱟᱝᱠᱷᱟᱱ ᱥᱟᱶᱛᱟ ᱨᱮᱱᱟᱜ ᱢᱟᱹᱱ ᱵᱟᱝ ᱛᱟᱦᱮᱱᱟ᱾ ᱦᱮᱱᱮ ᱜᱮ ᱡᱚᱡᱚ ᱵᱩᱴᱟᱹ ᱨᱮ ᱦᱚᱲ ᱠᱚ ᱫᱩᱲᱩᱵ ᱜᱚᱫ ᱟᱠᱟᱱᱟ᱾ ᱡᱚᱡᱚ ᱫᱟᱨᱮ ᱨᱮᱱᱟᱜ ᱪᱚᱴ ᱞᱟᱯᱷᱟᱝ ᱨᱮ ᱰᱟᱹᱱ ᱠᱟᱹᱦᱩᱣᱟᱜ ᱨᱟᱜ ᱟᱸᱡᱚᱢᱮᱱᱟ᱾ ᱮᱱᱠᱷᱟᱱ ᱜᱮ ᱡᱷᱚᱛᱚᱢ ᱠᱚᱜᱮ ᱪᱚᱴ ᱥᱮᱫ ᱠᱚᱭᱚᱜ ᱠᱮᱫ ᱠᱷᱟᱱ ᱠᱚ, ᱢᱟᱞᱤᱱ ᱵᱟᱦᱟ ᱡᱚᱲ ᱛᱮᱠᱤᱱ ᱯᱟᱹᱥᱤ ᱟᱠᱟᱱᱟ ᱧᱮᱞ ᱧᱟᱢ ᱠᱮᱫ ᱠᱤᱱᱟ ᱠᱚ᱾ ᱯᱟᱨᱜᱟᱱᱟ ᱵᱟᱵᱟ ᱫᱚ ᱢᱤᱫ ᱫᱷᱟᱣ ᱪᱮᱛᱟᱱ ᱥᱮᱫ ᱠᱚᱭᱚᱜ ᱠᱟᱛᱮ, ᱱᱤᱛ ᱜᱮ ᱦᱤᱡᱩᱜ ᱠᱟᱹᱱᱟᱹᱧ ᱢᱮᱱᱛᱮ ᱞᱟᱹᱭ ᱠᱟᱛᱮ ᱪᱮᱛᱟᱱ ᱠᱩᱞᱦᱤ ᱥᱮᱫ ᱟᱹᱴᱩ ᱯᱟᱹᱴᱩᱭ ᱛᱟᱲᱟᱢ ᱤᱫᱤ ᱠᱮᱫᱟᱭ᱾ ᱜᱚᱡ ᱦᱚᱲᱢᱚ ᱠᱚ ᱟᱬᱜᱚ ᱠᱮᱫᱟ᱾ ᱧᱮᱞ ᱟᱠᱚ, ᱢᱟᱞᱤᱱ ᱵᱟᱨᱭᱟ ᱛᱤ ᱨᱮᱜᱮ ᱪᱮᱫ ᱪᱚᱭ ᱪᱩᱯᱩᱫ ᱟᱠᱟᱫᱟᱭ᱾ ᱪᱩᱯᱩᱫ ᱠᱚ ᱞᱟᱲᱟ ᱠᱮᱫ ᱛᱟᱭᱟ᱾ ᱡᱚᱡᱚᱢ ᱛᱤ ᱨᱮᱠᱚ ᱧᱟᱢ ᱠᱮᱫᱟ ᱢᱚᱬᱮ ᱥᱤᱠᱟᱹ ᱠᱟᱹᱣᱰᱤ ᱟᱨ ᱞᱮᱸᱜᱟ ᱛᱤ ᱨᱮᱫᱚ ᱢᱤᱫᱴᱟᱝ ᱪᱤᱴᱷᱤ᱾ ᱡᱟᱣᱨᱟ ᱟᱠᱟᱱ ᱦᱚᱲ ᱪᱤᱴᱷᱤ ᱠᱚ ᱧᱮᱞ ᱮᱫᱟ᱾ ᱫᱤᱥᱚᱢ ᱨᱮᱱ ᱢᱟᱹᱡᱷᱤ ᱯᱟᱨᱜᱟᱱᱟ ᱟᱨ ᱥᱟᱶᱛᱟ ᱞᱟᱹᱣᱲᱤᱭᱟᱹ ᱠᱚ, ᱟᱯᱮ ᱴᱷᱮᱱ ᱟᱹᱞᱤᱧᱟᱜ ᱱᱮᱦᱚᱨ, ᱦᱟᱯᱲᱟᱢ ᱠᱚᱣᱟᱜ ᱛᱮᱭᱟᱨ ᱥᱚᱱᱚᱛ ᱥᱟᱶᱛᱟ ᱛᱮᱦᱮᱧ ᱥᱟᱶᱛᱟ ᱢᱟᱱᱣᱟ ᱠᱚᱠᱚ ᱞᱮᱵᱮᱫ ᱞᱟᱸᱫᱩᱲ ᱮᱫᱟ᱾ ᱡᱟᱦᱟᱸ ᱥᱟᱶᱛᱟ ᱨᱮ ᱢᱟᱱᱟᱣ ᱵᱟᱛᱟᱣ, ᱵᱚᱛᱚᱨ ᱞᱟᱡᱟᱣ, ᱵᱩᱫ ᱟᱹᱠᱤᱞ ᱵᱟᱝ ᱛᱟᱦᱮᱱᱟ, ᱚᱱᱟ ᱥᱟᱶᱛᱟ ᱫᱚ ᱱᱤᱯᱩᱡᱚᱜ ᱰᱟᱦᱟᱨ ᱛᱮ ᱢᱚᱦᱰᱟᱜ ᱜᱮᱭᱟ᱾ ᱵᱟᱯᱫᱷᱚᱱ ᱠᱚ, ᱩᱭᱦᱟᱹᱨ ᱯᱮ, ᱠᱟᱹᱭ ᱫᱚ ᱚᱠᱚᱭᱟᱜ? ᱠᱟᱹᱭ ᱫᱚ ᱚᱠᱚᱭᱟᱜ? ᱟᱸᱡᱚᱢ ᱠᱮᱫ ᱛᱟᱵᱚᱱᱟᱯᱮ ᱠᱷᱮᱨᱣᱟᱞ ᱥᱚᱨᱮᱱᱟᱜ ᱚᱞ ᱜᱟᱭᱟᱱ ᱜᱟᱞᱟᱝ ᱠᱟᱹᱦᱱᱤ ᱠᱟᱹᱭ ᱫᱚ ᱚᱠᱚᱭᱟᱜ᱾ ᱱᱤᱛᱚᱜ ᱫᱚ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱮᱨᱮᱧ, ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱛᱷᱩᱛᱤ, ᱮᱰᱥ ᱵᱟᱵᱚᱫ ᱛᱮ ᱪᱮᱸᱜᱷᱟᱣᱱᱟ᱾ ᱛᱷᱩᱛᱤᱭᱟᱭ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ, ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱚᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾